ᱢᱟ ᱯᱟᱨᱚᱢ ᱠᱚᱲᱟ ᱠᱚ, ᱡᱟᱦᱟᱸᱭ ᱡᱟᱦᱟᱸ ᱨᱮᱯᱮ ᱛᱟᱦᱮᱱᱟ, ᱟᱹᱰᱤ ᱩᱥᱟᱹᱨᱟ ᱥᱮᱴᱮᱨᱚᱜᱼᱟ᱾ ᱢᱟ ᱯᱟᱨᱚᱢ ᱠᱚᱲᱟ ᱠᱚ, ᱡᱟᱦᱟᱸᱭ ᱫᱟᱭᱤᱛᱛᱚ ᱢᱮᱱᱟᱜ ᱛᱟᱯᱮᱭᱟ, ᱟᱯᱮ ᱢᱟᱯᱮ ᱛᱟᱦᱮᱱ ᱠᱟᱱ ᱜᱮᱭᱟ, ᱚᱱᱟ ᱥᱟᱶᱛᱮ ᱡᱟᱦᱟᱸᱭ ᱟᱭᱢᱟ ᱡᱟᱭᱜᱟ ᱯᱮ ᱫᱟᱬᱟ ᱵᱟᱲᱟᱭᱮᱫᱟ, ᱱᱚᱣᱟ ᱫᱚ ᱵᱟᱝ ᱜᱟᱱᱚᱜᱼᱟ᱾ ᱱᱚᱣᱟ ᱫᱚ ᱥᱚᱨᱟᱥᱚᱨᱤ ᱥᱮᱴᱮᱨᱚᱜᱼᱟ᱾ ᱥᱴᱮᱱᱰ ᱠᱷᱟᱱ ᱵᱷᱟᱜᱮ ᱠᱚᱜᱼᱟ, ᱵᱩᱥᱟᱹᱜ ᱥᱴᱮᱱᱰ ᱟᱹᱜᱩ ᱞᱮᱠᱷᱟᱱ ᱡᱩᱛ ᱠᱚᱜᱼᱟ ᱟᱨᱠᱤ᱾ ᱩᱱᱟᱹᱜ ᱪᱮᱛᱟᱱ ᱨᱮ ᱛᱟᱦᱮᱸ ᱠᱚᱜᱼᱟ, ᱵᱟᱹᱭᱥᱟᱹᱣ ᱠᱟᱛᱮᱢ ᱫᱩᱲᱩᱵ ᱫᱟᱲᱮᱭᱟᱜᱼᱟ᱾ ᱥᱚᱛᱛᱤ, ᱚᱱᱟ ᱚᱲᱟᱜ ᱨᱮ ᱡᱟᱦᱟᱸ ᱠᱚ ᱞᱟᱹᱭ ᱠᱮᱫᱟ, ᱱᱚᱣᱟ ᱜᱮ ᱢᱤᱫ ᱥᱟᱞᱟ ᱰᱮᱞᱤ ᱜᱮ ᱡᱩᱛᱩᱜᱼᱟ ᱟᱨᱠᱤ᱾ ᱱᱩᱠᱩ ᱫᱚ ᱚᱠᱟ ᱨᱮᱱ ᱠᱟᱱᱟ ᱠᱚ? ᱫᱚᱥᱟᱨ ᱟᱹᱫᱤᱵᱟᱹᱥᱤ ᱨᱟᱹᱥᱠᱟᱹ ᱴᱤᱢ ᱡᱟᱜᱮᱨ ᱯᱨᱚᱥᱟ ᱜᱟᱶᱛᱟ ᱵᱮᱵᱚᱥᱛᱷᱟᱯᱚᱱᱟᱭ ᱡᱮ 2 দিন ব্যাপী 62,000 ফুটবল ধামাকার আয়োজন করা হয়েছিল, আজ তার প্রথম দিন। এই প্রথম দিনের শেষ অর্থাৎ সেমিফাইনাল খেলায় অংশগ্রহণ করেছেন হিহিরি বিজেপি মেদিনীপুর ভার্সেস ᱵᱷᱚᱸᱡᱽ ᱢᱟᱭᱟ ᱫᱤᱥᱚᱢ ᱵᱚᱞᱛᱮ ᱨᱚᱜᱷᱩᱱᱟᱛᱷᱯᱩᱨ᱾ ᱫᱚᱥᱟᱨ ᱟᱹᱫᱤᱵᱟᱹᱥᱤ ᱨᱟᱹᱥᱠᱟᱹ ᱴᱤᱢ ᱡᱟᱜᱮᱨ ᱢᱟᱨᱥᱟᱞ ᱜᱟᱶᱛᱟ ᱠᱚᱲᱟ ᱠᱚᱣᱟᱜ ᱠᱩᱨᱩᱢᱩᱴᱩ ᱛᱮ ᱡᱟᱦᱟᱸ ᱵᱟᱨᱥᱤᱧ ᱜᱩᱰ ᱜᱩᱰ ᱵᱚᱞ ᱠᱷᱮᱞᱳᱰ ᱦᱮᱯᱨᱟᱣ ᱥᱟᱹᱛ ᱥᱟᱯᱲᱟᱣ ᱦᱩᱭ ᱞᱮᱱᱟ᱾ ᱛᱮᱦᱮᱧ ᱯᱳᱭᱞᱳ ᱢᱟᱦᱟ ᱨᱮᱱᱟᱜ ᱢᱩᱪᱟᱹᱫ ᱠᱷᱮᱞᱳᱰ ᱥᱮ ᱥᱮᱢᱤᱯᱷᱟᱭᱱᱟᱞ ᱠᱷᱮᱞᱳᱰ ᱨᱮ ᱫᱟᱣ ᱠᱤᱱ ᱦᱟᱢᱮᱴ ᱟᱠᱟᱫᱟ ᱵᱷᱚᱸᱡᱽ ᱢᱟᱭᱟ ᱫᱤᱥᱚᱢ ᱵᱚᱞᱛᱮ ᱨᱚᱜᱷᱩᱱᱟᱛᱷᱯᱩᱨ ᱵᱷᱟᱨᱥᱮᱥ ᱦᱤᱦᱤᱲᱤ ᱯᱤᱯᱤᱲᱤ ᱢᱮᱫᱤᱱᱤᱯᱩᱨ᱾ ᱢᱮᱱᱠᱷᱟᱱ ᱦᱤᱦᱤᱲᱤ ᱯᱤᱯᱤᱲᱤ ᱢᱮᱫᱤᱱᱤᱯᱩᱨ ᱫᱚ ᱜᱚᱰᱟ ᱨᱮᱱᱟᱜ ᱯᱩᱨᱵᱚ ᱱᱟᱠᱷᱟ ᱨᱮ ᱜᱩᱰᱜᱩᱰᱟᱹᱜ ᱠᱟᱱᱟᱭ᱾ 6-6 ᱠᱷᱟᱹᱞᱤ ᱪᱟᱵᱟᱜ ᱠᱟᱱᱟ᱾ ᱡᱟᱦᱟᱸᱭ ᱡᱩᱫᱤ ᱨᱮᱸᱜᱮᱡ ᱠᱟᱜ ᱯᱮ ᱠᱷᱟᱱ ᱯᱚᱭᱥᱟ ᱫᱤᱭᱮ ᱠᱤᱨᱤᱧ ᱯᱮ, ᱛᱟᱲᱟᱛᱟᱲᱤ ᱟᱹᱰᱤ ᱩᱥᱟᱹᱨᱟ᱾ ᱢᱮᱱᱠᱷᱟᱱ ᱠᱚᱲᱟ ᱠᱚᱣᱟᱜ, ᱚᱠᱚᱭᱴᱟᱜ ᱠᱚᱢᱤᱴᱤ ᱠᱚᱲᱟ ᱠᱚᱣᱟᱜ ᱡᱷᱚᱛᱚ ᱡᱤᱞᱟᱹᱯᱤ ᱠᱚ ᱪᱚᱯ ᱠᱚ ᱪᱟᱵᱟ ᱤᱫᱤᱜ ᱠᱟᱱᱟ᱾ ᱡᱚᱢ ᱥᱟᱱᱟᱭᱮᱫ ᱯᱮ ᱠᱷᱟᱱ ᱞᱚᱜᱚᱱ ᱞᱚᱜᱚᱱ ᱦᱤᱡᱩᱜ ᱯᱮ, ᱵᱟᱠᱷᱟᱱ ᱫᱚ ᱪᱟᱵᱟᱭᱮᱱᱟ᱾ ᱢᱮᱱᱠᱷᱟᱱ ᱟᱨ ᱜᱚᱰᱟ ᱥᱮᱫ ᱞᱤᱧ ᱫᱮᱣ ᱫᱮᱞᱟᱭ ᱠᱟᱱᱟ ᱵᱟᱹᱵᱩ ᱛᱤᱦᱤᱧ ᱛᱤᱛᱤ ᱜᱟᱶᱛᱟ ᱨᱮᱱ ᱥᱚᱛᱮ ᱜᱚᱢᱠᱮ ᱞᱮ ᱵᱟᱲᱟᱭ ᱦᱚᱪᱚᱭᱮ ᱠᱟᱱᱟ᱾ ᱡᱚᱲᱤ ᱵᱚᱭᱦᱟ ᱠᱚ ᱥᱟᱹᱛ ᱥᱟᱯᱲᱟᱣ ᱠᱟᱛᱮ ᱜᱚᱰᱟ ᱥᱮᱫ ᱵᱤᱱ ᱥᱚᱦᱚᱨ ᱟᱹᱜᱩ ᱠᱚᱣᱟ᱾ ᱛᱤᱦᱤᱧ ᱛᱤᱛᱤ ᱜᱟᱹᱰᱤ ᱜᱟᱹᱰᱤ ᱠᱚ ᱫᱩᱲᱩᱵ ᱦᱚᱪᱚ ᱠᱚᱢᱟ᱾ ᱦᱮᱸ, ᱦᱮᱸ᱾ ᱜᱟᱶᱛᱟ ᱨᱮᱱ ᱥᱚᱛᱮ ᱜᱚᱢᱠᱮ ᱵᱟᱲᱟᱭ ᱦᱚᱪᱚᱭᱮ ᱠᱟᱱᱟ᱾ ᱟᱹᱵᱤᱱ ᱠᱷᱮᱞᱳᱰᱤᱭᱟᱹ ᱵᱚᱭᱦᱟ ᱠᱚ ᱥᱟᱹᱛ ᱥᱟᱯᱲᱟᱣ ᱠᱟᱛᱮ ᱜᱚᱰᱟ ᱥᱮᱫ ᱵᱤᱱ ᱢᱩᱲ ᱫᱚᱦᱚ ᱟᱹᱜᱩ ᱠᱚᱣᱟ᱾ ᱠᱚᱢᱤᱴᱤ ᱠᱚᱲᱟ ᱠᱚᱣᱟᱜ ᱫᱚᱠᱟᱱ ᱨᱮ ᱧᱟᱢᱚᱜ ᱠᱟᱱᱟ ᱞᱚᱞᱚ ᱞᱚᱞᱚ ᱨᱚᱥ ᱢᱮᱥᱟ ᱡᱷᱤᱞᱟᱹᱯᱤ, ᱥᱟᱶᱛᱮ ᱟᱨᱚ ᱦᱟᱹᱛᱤ ᱵᱚᱦᱚᱜ ᱞᱮᱠᱟᱱ ᱪᱚᱯ, ᱥᱟᱶᱛᱮ ᱟᱨᱚ ᱠᱟᱞᱟ ᱫᱮᱨᱮᱧ ᱞᱮᱠᱟᱱ ᱢᱟᱹᱨᱤᱪ ᱥᱩᱱᱩᱢ ᱡᱚᱢ ᱠᱟᱛᱮ᱾ ᱦᱚᱲᱢᱚ ᱪᱟᱵᱟᱜ ᱠᱟᱱ ᱛᱟᱞᱮᱭᱟ᱾ ᱡᱟᱦᱟᱸᱭ ᱠᱚ ᱡᱚᱢ ᱢᱚᱱᱮ ᱢᱮᱱᱟᱜ ᱛᱟᱯᱮ ᱠᱷᱟᱱ ᱫᱚ ᱩᱥᱟᱹᱨᱟ ᱞᱚᱜᱚᱱ ᱞᱚᱜᱚᱱ ᱯᱮ ᱦᱤᱡᱩᱜᱼᱟ᱾ ᱪᱷᱚᱞᱟ ᱪᱚᱯ ᱪᱟᱞᱟᱜ ᱠᱟᱱ ᱛᱟᱞᱮᱭᱟ, ᱡᱟᱦᱟᱸᱭ ᱡᱚᱢ ᱨᱮᱱᱟᱜ ᱢᱚᱱᱮ ᱢᱮᱱᱟᱜ ᱛᱟᱯᱮ ᱠᱷᱟᱱ ᱫᱚ ᱩᱥᱟᱹᱨᱟ ᱯᱮ ᱦᱤᱡᱩᱜᱼᱟ᱾ ᱵᱟᱥᱠᱮ ᱡᱷᱤᱞᱟᱹᱯᱤ᱾ ᱱᱚᱣᱟ ᱮᱥᱮᱫ ᱠᱚᱜᱼᱟ, ᱱᱚᱣᱟ ᱫᱷᱟᱨᱮ ᱮᱥᱮᱫ ᱠᱚᱜᱼᱟ᱾ ᱪᱮᱛᱟᱱ ᱫᱟᱨᱮ ᱨᱮᱠᱚ ᱫᱮᱡ ᱠᱚᱜᱼᱟ᱾ ᱟᱵᱚ ᱚᱸᱰᱮᱱ ᱠᱚ ᱵᱟᱠᱚ ᱥᱟᱵ ᱟᱠᱟᱫᱟ ᱠᱚ? ᱵᱟᱠᱚ ᱥᱟᱵ ᱟᱠᱟᱫᱟ ᱱᱤᱭᱟᱹ ᱫᱷᱟᱣ ᱫᱚ᱾ ᱱᱚᱰᱮ ᱜᱮ ᱯᱨᱮᱠᱴᱤᱥ ᱠᱚ ᱦᱮᱡ ᱵᱟᱲᱟᱭᱮᱱᱟ ᱠᱚᱴᱟ ᱫᱤᱱ᱾ ᱵᱩᱨᱩᱝ ᱥᱤᱝ ᱢᱮᱴᱟᱞ, ᱵᱟᱠᱚ ᱥᱟᱵ ᱟᱠᱟᱫᱟ ᱠᱚ᱾ ᱵᱩᱨᱩᱝ ᱥᱤᱝ ᱢᱮᱴᱟᱞ, তুমি যে কোনো থাকো না, তোমার লোক খোঁজাখুঁজি করছে, স্টেজের পিছনে চলে আসো। ᱢᱮᱴᱟᱞ ᱠᱷᱚᱱ ᱠᱚ ᱦᱮᱡ ᱟᱬᱜᱚ ᱟᱠᱟᱱ ᱛᱮ᱾ ᱞᱟᱹᱭ ᱫᱟᱠᱚ ᱢᱮᱴᱟᱞ᱾ ᱟᱵᱚᱨᱮᱱ ᱠᱚᱲᱟ ᱠᱚᱫᱚ ᱪᱤᱠᱟ ᱪᱚᱠᱚ ᱠᱷᱮᱞ ᱫᱟ, ᱱᱚᱣᱟ ᱠᱚᱨᱮ ᱫᱚ ᱵᱟᱠᱚ, ᱪᱷᱟᱹᱛᱱᱤ ᱜᱷᱩᱴᱩ ᱠᱚ ᱥᱟᱵ ᱞᱮᱫᱟ ᱵᱟᱝ? ᱪᱷᱟᱹᱛᱱᱤ ᱜᱷᱩᱴᱩ ᱨᱮᱠᱚ ᱥᱟᱵ ᱞᱮᱫ ᱛᱟᱦᱮᱸᱫ, ᱟᱹᱰᱤ ᱜᱚᱴᱟᱝ ᱠᱚ ᱯᱞᱮᱱᱴᱤ ᱠᱚ ᱛᱷᱤᱭᱟᱹ ᱠᱮᱫᱟ ᱠᱚ, ᱮᱛᱚ ᱛᱟᱨ ᱢᱚᱫᱽᱫᱷᱮ ᱠᱚ ᱦᱟᱨᱟᱣ ᱦᱚᱪᱚ ᱟᱠᱟᱱᱟ, ᱟᱨ ᱱᱚᱰᱮ ᱫᱚ ᱵᱟᱠᱚ ᱥᱟᱵ ᱟᱠᱟᱫ᱾ বুরুং সিং মেটাল, তুমি যেখানে থাকো না, তোমার লোক খোঁজাখুঁজি করছে, তুমি মাঠের পশ্চিম দিকটা চলে যাও। ᱦᱩᱭᱩᱜᱼᱟ᱾ ᱟᱨ ᱟᱯᱮ ᱚᱠᱟ ᱥᱮᱫ ᱪᱚᱠᱚ ᱪᱟᱵᱟ ᱪᱟᱵᱟ ᱟᱠᱟᱱᱟ, ᱵᱟᱠᱚ ᱧᱮᱞ ᱧᱟᱢ ᱵᱟᱲᱟᱜ ᱠᱟᱱᱟ᱾ ᱤᱧ ᱫᱚ ᱡᱚᱛᱚ ᱠᱷᱚᱱᱟᱜ ᱛᱟᱭᱱᱚᱢ ᱛᱤᱧ ᱦᱮᱡ ᱟᱠᱟᱱᱟ ᱛᱚ᱾ ᱟᱨ ᱟᱠᱚ ᱢᱟ ᱦᱟᱱᱮ 10ᱴᱟ 11ᱴᱟ ᱨᱮᱜᱮ ᱠᱚ ᱦᱮᱡ ᱟᱠᱟᱱᱟ ᱠᱚ᱾ ᱫᱟᱠᱟ ᱢᱟᱠᱟ ᱠᱚ ᱨᱮᱸᱜᱮᱡ ᱠᱟᱜ ᱠᱚᱣᱟ᱾ ᱡᱟᱹᱥᱛᱤ ᱫᱚ ᱵᱟᱠᱚ ᱦᱚᱲ ᱟᱠᱟᱱᱟ᱾ ᱵᱟᱝ, ᱵᱟᱝ, ᱱᱚᱜᱼᱚᱭ ᱛᱚ ᱯᱩᱨᱟᱹ ᱯᱷᱟᱸᱠᱟ ᱯᱷᱟᱸᱠᱟ ᱴᱟᱭᱤᱯ ᱜᱮᱭᱟ, ᱚᱱᱮ ᱡᱟ ᱠᱚ ᱧᱮᱞᱚᱜ ᱠᱟᱱᱟ᱾ ᱚᱱᱮ ᱱᱚᱣᱟ ᱫᱷᱟᱨᱮ ᱢᱟ ᱯᱩᱨᱟᱹᱴᱟ ᱟᱨᱦᱚᱸ ᱯᱷᱟᱸᱠᱟ ᱜᱮᱭᱟ᱾ ᱱᱚᱜᱼᱚᱭ ᱱᱚᱣᱟ ᱯᱟᱦᱴᱟ ᱢᱟ ᱯᱩᱨᱟᱹᱴᱟ ᱜᱮ ᱯᱷᱟᱸᱠᱟ ᱜᱮᱭᱟ᱾ ᱞᱟᱦᱟ ᱞᱮᱠᱟ ᱫᱚ ᱭᱟ ᱟᱫᱚ ᱵᱟᱠᱚ ᱦᱚᱲᱚᱜ ᱠᱟᱱᱟ ᱱᱮᱛᱟᱨ᱾ ᱦᱟᱱᱮ ᱯᱟᱹᱭᱞᱟᱹ ᱯᱟᱹᱭᱞᱟᱹ ᱡᱟᱦᱟᱸ ᱠᱚ ᱦᱚᱲ ᱠᱚ ᱚᱱᱠᱟ ᱫᱚ ᱵᱟᱹᱱᱩᱜ ᱠᱚᱣᱟ᱾ ᱤᱧ ᱫᱚ ᱡᱟᱦᱟᱸ ᱴᱟᱭᱤᱢ ᱨᱤᱧ ᱦᱮᱡ ᱞᱮᱱᱟ ᱯᱩᱨᱟᱹ ᱮᱠᱫᱚᱢ ᱱᱚᱜᱼᱚᱭ ᱛᱚ ᱱᱚᱣᱟ ᱫᱚ ᱥᱮᱢᱤ ᱨᱮᱭᱟᱜ ᱮᱱᱮᱡ ᱮᱦᱚᱵᱚᱜ ᱞᱟᱹᱜᱤᱫᱚᱜ ᱠᱟᱱᱟ᱾ ᱦᱟᱱᱮ ᱮᱱᱟᱝ ᱫᱚ ᱠᱳᱣᱟᱴᱟᱨ ᱨᱮᱱᱟᱜ ᱢᱩᱪᱟᱹᱫ ᱛᱟᱦᱮᱸ ᱠᱟᱱᱟ᱾ ᱟᱨ ᱱᱤᱛᱚᱜ ᱫᱚ ᱱᱩᱠᱩ ᱥᱮᱢᱤ ᱨᱮᱱ ᱢᱤᱫᱴᱟᱝ ᱫᱚᱞ ᱠᱚ ᱟᱬᱜᱚ ᱟᱠᱟᱱᱟ ᱟᱨ ᱢᱤᱫ ᱫᱚᱞ ᱫᱚ ᱦᱟᱯᱮ ᱟᱹᱣᱨᱤ ᱠᱚ ᱟᱬᱜᱚᱱᱟ ᱠᱚ᱾ ᱦᱚᱲ ᱢᱟ ᱯᱩᱨᱟᱹ ᱯᱷᱟᱸᱠᱟ ᱜᱮᱭᱟ, ᱮᱠᱫᱚᱢ ᱯᱷᱟᱸᱠᱟ ᱩᱛᱟᱹᱨ ᱜᱮᱭᱟ ᱠᱚ᱾ ᱱᱩᱠᱩ ᱢᱟ ᱟᱵᱚ ᱱᱚᱣᱟ ᱠᱚᱨᱮᱱ ᱟᱨ ᱵᱟᱸᱫᱷ ᱜᱷᱩᱴᱩ ᱠᱚᱛᱮ ᱜᱮ ᱠᱚ ᱦᱩᱭ ᱟᱠᱟᱱᱟ ᱠᱚ᱾ ᱟᱨ ᱞᱟᱦᱟ ᱞᱮᱠᱟ ᱦᱚᱸ ᱜᱟᱹᱰᱤ ᱠᱚᱦᱚᱸ ᱵᱟᱝ ᱧᱮᱞᱚᱜ ᱠᱟᱱᱟ, ᱢᱚᱴᱚᱨ ᱥᱟᱭᱠᱮᱞ ᱥᱟᱭᱠᱮᱞ ᱠᱚ ᱵᱟᱹᱱᱩᱜᱼᱟ, ᱮᱠᱫᱚᱢ ᱠᱷᱟᱹᱞᱤ ᱪᱟᱵᱟ ᱜᱮᱭᱟ᱾ ᱟᱫᱚ ᱦᱮᱸ ᱪᱚᱝ ᱜᱟᱯᱟ ᱠᱚ ᱦᱚᱲᱚᱜ ᱜᱮ ᱪᱚ ᱦᱟᱸᱜ᱾ ᱜᱟᱯᱟ ᱢᱟ ᱟᱨᱦᱚᱸ ᱟᱹᱭᱩᱵ ᱵᱮᱲᱟ ᱫᱚ ᱚᱨᱠᱮᱥᱴᱟᱨ ᱠᱚ ᱫᱚᱦᱚ ᱠᱟᱫᱟ᱾ ᱪᱤᱞᱤ ᱠᱚ ᱞᱟᱹᱜᱤᱫ, ᱪᱤᱞᱤ ᱠᱚ ᱞᱟᱹᱜᱤᱫ ᱠᱚ ᱚᱨᱠᱮᱥᱴᱟᱨ? ᱪᱤᱞᱤ ᱛᱟᱹᱱᱤᱡ ᱪᱚᱠᱚ ᱞᱟᱹᱜᱤᱫ? ᱜᱟᱛᱮ ᱠᱚᱲᱟ ᱪᱤᱞᱤ ᱢᱤᱭᱩᱡᱤᱠ ᱵᱮᱱᱰ ᱟᱨ ᱪᱤᱞᱤ ᱠᱚᱪᱚ, ᱢᱚᱴᱟᱢᱩᱴᱤ ᱤᱧ ᱦᱚᱸ ᱵᱟᱹᱧ ᱛᱚᱞᱟᱥ ᱵᱟᱹᱧ ᱦᱟᱛᱟᱣ ᱞᱮᱫᱟ᱾ ᱪᱚᱨᱚᱱ ᱟᱨ ᱪᱤᱞᱤ ᱢᱤᱫᱴᱮᱱ ᱠᱚ ᱞᱟᱹᱜᱤᱫ᱾ ᱪᱤᱞᱤ ᱪᱚᱨᱚᱱ ᱢᱚᱨᱚᱱ ᱠᱚ ᱞᱟᱹᱜᱤᱫ ᱠᱚᱣᱟ ᱠᱚ᱾ ᱟᱨ ᱪᱤᱞᱤ ᱢᱟᱹᱭ ᱦᱚᱯᱚᱱ ᱫᱚ ᱪᱤᱞᱤ ᱛᱟᱦᱮᱸ ᱠᱟᱱᱟ? Ladies singer. ᱪᱤᱞᱤ ᱠᱚᱪᱚ, ᱫᱚᱢᱮ ᱫᱚ ᱵᱟᱹᱧ ᱦᱟᱛᱟᱣ ᱟᱠᱟᱫ ᱛᱟᱠᱚᱣᱟ ᱛᱚᱞᱟᱥ᱾ ᱦᱳᱭ, ᱦᱳᱭ, ᱮᱠᱫᱚᱢ ᱟᱵᱚ ᱚᱸᱰᱮ ᱞᱮᱠᱟᱜᱮ᱾ ᱟᱵᱚ ᱚᱸᱰᱮ ᱠᱷᱚᱱᱟᱜ ᱵᱚᱪᱷᱚᱢ ᱟᱨᱦᱚᱸ ᱠᱚᱢ ᱥᱟᱲᱚᱜᱼᱟ᱾ ᱦᱳᱭ ᱛᱚ, ᱯᱩᱨᱟᱹᱴᱟ ᱜᱮ ᱯᱷᱟᱸᱠᱟ ᱜᱮᱭᱟ᱾ ᱡᱟ ᱠᱚ ᱧᱮᱞᱚᱜ ᱠᱟᱱᱟ ᱱᱩᱠᱩ ᱜᱮ, ᱱᱩᱠᱩ᱾ ᱛᱟᱨ ᱢᱟᱱᱮᱢ ᱟᱭ ᱩᱢᱟᱹᱱ ᱫᱟᱲᱮᱭᱟᱜ ᱠᱟᱱᱟ, ᱢᱟᱲᱟᱝ ᱡᱮᱢᱚᱱ ᱛᱤᱸᱜᱩ ᱨᱮ ᱦᱚᱲ ᱛᱤᱱᱟᱹᱜ ᱠᱚ ᱛᱟᱦᱮᱸ ᱠᱚᱜᱼᱟ, ᱫᱩᱲᱩᱵ ᱨᱮ ᱛᱤᱱᱟᱹᱜ ᱠᱚ ᱛᱟᱦᱮᱸ ᱠᱚᱜᱼᱟ, ᱦᱟᱱᱟ ᱢᱟᱹᱭᱡᱩ ᱦᱚᱯᱚᱱ ᱫᱟᱨᱮ ᱦᱚᱸ ᱦᱟᱱᱮ ᱠᱚᱬ ᱴᱷᱮᱱ ᱠᱚᱭᱚᱜ ᱢᱮ, ᱠᱟᱹᱴᱤᱡ ᱧᱩᱛ ᱫᱷᱟᱨᱟ ᱧᱮᱞᱚᱜ ᱠᱟᱱᱟ᱾ ᱟᱨ ᱱᱚᱣᱟ ᱫᱷᱟᱨᱮ ᱡᱟᱦᱟᱸ ᱠᱚ ᱛᱟᱦᱮᱸ ᱠᱟᱱᱟ, ᱩᱱᱠᱩ ᱜᱮ᱾ ᱫᱚᱢᱮ ᱫᱚ ᱵᱟᱹᱱᱩᱜ ᱠᱚᱣᱟ ᱩᱱᱠᱩ ᱡᱟ ᱠᱚ ᱧᱮᱞᱚᱜ ᱠᱟᱱ᱾ ᱟᱵᱚ ᱚᱸᱰᱮ ᱠᱷᱚᱱᱟᱜ ᱦᱚᱸ ᱠᱚᱢ ᱜᱮ ᱵᱩᱡᱷᱟᱹᱜ ᱠᱟᱱᱟ ᱠᱚ᱾ ᱟᱵᱚ ᱚᱸᱰᱮ ᱫᱚᱭᱟ ᱰᱟᱹᱦᱤ ᱦᱚᱸᱛᱚ ᱟᱹᱰᱤ ᱢᱟᱨᱟᱝᱟ ᱥᱮ, ᱛᱟᱨᱯᱚᱨ ᱠᱚᱢ ᱩᱛᱟᱹᱨᱟ, ᱦᱚᱲ ᱠᱚᱦᱚᱸ ᱰᱷᱮᱨ ᱜᱮ᱾ ᱱᱚᱸᱰᱮ ᱢᱟ ᱱᱤᱭᱟᱹ ᱫᱷᱟᱣ ᱫᱚ ᱮᱠᱫᱚᱢ ᱵᱟᱹᱭ ᱵᱟᱹᱭ ᱛᱮ ᱱᱩᱠᱩᱣᱟᱜ ᱦᱚᱸᱛᱚ ᱪᱟᱵᱟ ᱦᱮᱡ ᱟᱠᱟᱱ ᱛᱟᱠᱚᱣᱟ᱾ 62,000 ᱛᱮᱠᱚ ᱞᱟᱜᱟ᱾ ᱦᱮᱸ, ᱦᱮᱸ, ᱴᱷᱤᱠ ᱜᱮᱢ ᱞᱟᱹᱭ ᱠᱟᱫᱟ᱾ ᱱᱩᱠᱩ ᱟᱨ ᱱᱩᱠᱩᱣᱟᱜ ᱦᱚᱸᱛᱚ ᱢᱤᱫᱴᱟᱝ ᱚᱱᱟ ᱤᱭᱟᱹ ᱠᱮᱯᱟᱥᱤᱴᱤ ᱠᱚᱦᱚᱸ ᱛᱚ, ᱠᱮᱞᱢᱟ ᱠᱚᱦᱚᱸ ᱛᱚ ᱵᱟᱝ ᱠᱚᱢ ᱛᱟᱠᱚᱣᱟ ᱥᱮ᱾ ᱚᱱᱟ ᱠᱷᱟᱹᱛᱤᱨ ᱵᱟᱹᱭ ᱵᱟᱹᱭ ᱛᱮ ᱱᱚᱝᱠᱟ ᱠᱚ ᱠᱚᱢ ᱤᱫᱤᱜ ᱠᱟᱱ ᱛᱟᱠᱚ, ᱵᱟᱠᱚ ᱵᱩᱡᱽ ᱫᱟᱲᱮ ᱠᱟᱣᱫᱟ ᱟᱨᱠᱤ᱾ ᱟᱥᱚᱞᱮ ᱦᱩᱭᱩᱜ ᱠᱟᱱᱟ, ᱱᱩᱠᱩ ᱫᱚᱨᱥᱚᱠ ᱠᱚᱫᱚ ᱠᱤᱝᱵᱟ ᱢᱤᱫᱴᱟᱝ ᱢᱤᱫ ᱞᱮᱠᱟᱛᱮ ᱢᱤᱫᱴᱟᱝ ᱤᱭᱟᱹ ᱠᱚ ᱤᱭᱟᱹᱜᱼᱟ ᱥᱮ, ᱚᱠᱟ ᱠᱷᱚᱱ ᱵᱚᱞᱮ ᱢᱤᱪᱮᱞ ᱨᱟᱡᱽ, আমাদের ক্লাবকে অত্যন্তভাবে যেসব সাহায্য করেছেন, তারা হলেন অসিত মণ্ডল ধরমপুর উত্তর তসড়া প্রাথমিক বিদ্যালয়ের শিক্ষক বিভাস দাস, তসড়া জুনিয়র হাই স্কুলের শিক্ষকগণ, ᱚᱠᱟ ᱠᱷᱚᱱ ᱵᱚᱞ ᱜᱟᱛᱮ তার সাথে আছেন কোটাল মুর্মু, ᱦᱩᱭᱩᱜ ᱠᱟᱱ অরুণ মুর্মু, চঞ্চল মুর্মু, ᱚᱠᱟᱨᱮᱱᱟᱜ? ᱫᱷᱚᱨᱚᱢ ᱫᱟᱥ ᱢᱩᱨᱢᱩ, ᱟᱪᱪᱷᱟ᱾ ᱵᱚᱨᱩᱱ ᱢᱩᱨᱢᱩ, ᱤᱧ ᱫᱚ ᱟᱹᱰᱤ ᱞᱮᱴ ᱫᱷᱟᱨᱟᱧ ᱦᱮᱡ ᱟᱠᱟᱱ ᱛᱟᱵᱚᱱᱟ, ᱦᱟᱯᱮ᱾ ᱵᱤᱡᱚᱭ ᱢᱩᱨᱢᱩ, ᱱᱚᱣᱟ ᱫᱚ ᱥᱤᱱᱤᱞ ᱥᱚᱛᱛᱚ ᱥᱚᱨᱮᱱ, ᱥᱳᱢᱱᱟᱛᱷ ᱫᱚᱞᱵᱮᱨᱟᱣ, ᱩᱛᱛᱚᱨ ᱛᱚᱥᱚᱲᱟ ᱯᱨᱟᱛᱷᱚᱢᱤᱠ ᱵᱤᱫᱽᱫᱟᱞᱚᱭ ᱥᱤᱠᱠᱷᱚᱠ, ᱱᱚᱣᱟ ᱫᱚ ᱱᱚᱱᱫᱚᱞᱟᱞ ᱴᱩᱰᱩ᱾ ওনাদেরকে ক্লাবের পক্ষ থেকে অসংখ্য ধন্যবাদ। ᱫᱤᱥᱚᱢ ᱵᱟᱹᱞᱴᱟᱹ, ᱨᱚᱜᱷᱩᱱᱟᱛᱷᱯᱩᱨ ᱟᱨ ᱜᱚᱰᱟ ᱨᱮᱱᱟᱜ ᱜᱨᱟᱡᱩᱭᱮᱴ ᱯᱟᱦᱴᱟ ᱨᱮ ᱟᱬᱜᱚ ᱟᱠᱟᱱᱟ ᱥᱟᱥᱟᱝ ᱡᱟᱹᱨᱥᱤ ᱦᱚᱨᱚᱜ ᱠᱟᱛᱮ ᱦᱤᱦᱤᱲᱤ ᱯᱤᱯᱤᱲᱤ ᱢᱮᱫᱽᱱᱤᱯᱩᱨ᱾ 2010 ᱱᱚᱣᱟ ᱞᱟᱭᱤᱱ ᱫᱷᱟᱨᱮ ᱨᱮ ᱚᱯᱟᱜ ᱡᱟᱯᱟᱜᱚᱜ ᱠᱟᱱᱟ᱾ ᱡᱮ ᱢᱤᱫ ᱫᱷᱟᱣ ᱢᱟ ᱱᱤᱡᱮ ᱠᱷᱚᱱ ᱞᱟᱲᱟᱣ ᱛᱮ ᱡᱮ ᱞᱟᱭᱤᱵᱷ ᱪᱟᱞᱟᱜ ᱠᱟᱱᱟ, ᱟᱹᱰᱤ ᱜᱷᱟᱹᱲᱤᱡ ᱵᱚᱱᱫᱚ ᱱᱤᱛᱚᱜ ᱪᱟᱞᱟᱜ ᱠᱟᱱᱟ ᱵᱟᱱᱟᱨ ᱜᱟᱶᱛᱟ ᱴᱷᱮᱱ ᱠᱷᱚᱱᱟᱜ, ᱵᱟᱱᱟᱨ ᱜᱟᱶᱛᱟ ᱴᱷᱮᱱ ᱟᱨᱫᱟᱥ ᱛᱟᱦᱮᱱ ᱠᱟᱱᱟ ᱠᱞᱟᱵᱽ ᱯᱟᱦᱴᱟ ᱠᱷᱚᱱᱟᱜ᱾ ᱱᱟᱭᱛᱮ ᱱᱟᱯᱟᱭ ᱛᱮ ᱢᱮᱲᱦᱮᱫ ᱛᱤ ᱢᱮᱲᱦᱮᱫ ᱡᱟᱸᱜᱟ ᱟᱹᱰᱤ ᱪᱮᱦᱨᱟ ᱠᱷᱮᱞᱳᱰ ᱵᱚᱱ ᱩᱫᱩᱜ ᱦᱚᱴᱚ ᱠᱟᱜ ᱠᱚᱢᱟ ᱱᱚᱣᱟ ᱛᱚᱥᱚᱲᱟ ᱰᱟᱹᱦᱤ ᱨᱮ᱾ ᱴᱷᱤᱠ ᱜᱮᱭᱟ? ᱵᱟᱹᱵᱩ, সামনে থেকে একটু সরে দাঁড়াবে ভাই, এখানে আমাদের স্টার প্লেয়ার বসবে। ᱟᱨ ᱱᱚᱛᱮ ᱟᱞᱮ ᱞᱟᱹᱰᱩ ᱫᱚ ᱚᱠᱟᱨᱮ ᱧᱟᱢᱚᱜ ᱠᱟᱱᱟ? ᱢᱚᱪᱟ ᱞᱮᱞᱮᱢ ᱞᱮᱞᱮᱢ ᱨᱚᱥ ᱢᱮᱥᱟ ᱡᱷᱤᱞᱟᱹᱯᱤ, ᱥᱟᱶᱛᱮ ᱧᱟᱢᱚᱜ ᱠᱟᱱᱟ ᱟᱨᱚ ᱢᱚᱪᱟ ᱟᱨᱟᱜ ᱯᱟᱱ, ᱥᱟᱶᱛᱮ ᱧᱟᱢᱚᱜ ᱠᱟᱱᱟ ᱪᱟᱠᱷᱱᱟ᱾ ᱜᱷᱚᱱᱴᱟ ᱯᱚᱨ ᱯᱚᱨ ᱟᱨᱚ ᱥᱩᱱᱩᱢ ᱡᱚᱫ ᱠᱟᱛᱮ ᱨᱚᱦᱚᱲ ᱢᱟᱹᱨᱤᱪ ᱵᱷᱟᱡᱟ᱾ ᱴᱷᱤᱠ ᱜᱮᱭᱟ, ᱪᱚᱞᱚ ᱵᱚᱱ ᱛᱟᱦᱚᱞᱮ ᱛᱮᱦᱮᱧᱟᱜ ᱢᱩᱪᱟᱹᱫ ᱪᱷᱚᱴ᱾ ᱱᱤᱛᱚᱜ ᱚᱱᱟ ᱠᱚ ᱡᱚᱲᱚᱜ ᱠᱟᱱᱟ᱾ ᱛᱟᱨ ᱢᱟᱱᱮ ᱴᱟᱣᱟᱨ ᱨᱮᱭᱟᱜ ᱜᱚᱱᱰᱚᱜᱳᱞ ᱛᱟᱦᱮᱸ ᱠᱟᱱᱟ ᱟᱨᱠᱤ᱾ ᱵᱟᱭ ᱧᱟᱢ ᱠᱟᱫᱟ? ᱵᱟᱭᱟ᱾ ᱴᱟᱣᱟᱨ ᱵᱟᱭ ᱪᱟᱹᱞᱩ ᱞᱮᱱᱠᱷᱟᱱ ᱵᱟᱭ ᱡᱩᱫᱤ ᱟᱫᱚ ᱡᱳᱜᱟᱡᱳᱜᱽ ᱵᱟᱢ ᱫᱚᱦᱚᱭ ᱠᱷᱟᱱ᱾ ᱡᱳᱜᱟᱡᱳᱜᱽ ᱵᱚᱞᱛᱮ ᱱᱟᱢᱵᱟᱨ ᱫᱚ ᱟᱫᱚᱜ ᱠᱟᱱᱟ᱾ ᱚᱠᱚᱭ ᱠᱩᱢᱵᱽᱲᱩ ᱫᱟ? ᱠᱩᱢᱵᱽᱲᱩ ᱵᱟᱠᱷᱟᱡ ᱫᱚ ᱪᱤᱠᱟᱹᱛᱮᱢ ᱧᱟᱢ ᱠᱮᱫᱟ? ᱤᱱᱟᱹ ᱠᱷᱟᱱᱮᱢ ᱫᱚᱦᱚ ᱠᱟᱜ ᱢᱮ, ᱚᱱᱟ ᱩᱭᱦᱟᱹᱨ ᱛᱟᱢᱟ᱾ ᱤᱧ ᱫᱚ ᱦᱟᱱᱟ ᱨᱮ ᱨᱤᱪᱟᱨᱡᱽ ᱢᱮᱱᱟᱜᱼᱟ᱾ ᱯᱷᱳᱱ ᱨᱮ ᱨᱤᱪᱟᱨᱡᱽ ᱢᱮᱱᱟᱜᱼᱟ᱾ ᱟᱨᱤᱧ ᱠᱚᱞ ᱞᱮᱵᱮᱞ ᱴᱟᱜ ᱵᱟᱭ ᱥᱟᱵ ᱞᱮᱫᱟ᱾ ᱛᱟᱞᱟ ᱨᱮ ᱠᱟᱹᱴᱤᱡ ᱤᱭᱟᱹᱭᱮᱱᱟ᱾ ᱢᱤᱫ ᱪᱟᱱᱟᱪ ᱦᱚᱸ ᱵᱟᱝ ᱤᱭᱟᱹ ᱞᱮᱱᱟ ᱥᱮ᱾ ᱠᱟᱴᱟᱣ᱾